ᱭᱟ, ᱚᱱᱠᱟ ᱫᱚᱭᱟ ᱟᱞᱚᱢ, ᱟᱹᱰᱤ ᱡᱚᱵᱚᱨᱫᱚᱥᱛ ᱞᱮᱠᱟᱧ ᱵᱩᱡᱷᱟᱹᱣᱮᱫᱼᱟ᱾ ᱭᱟ, ᱟᱸᱡᱚᱢ ᱞᱮᱢ, ᱢᱚᱝᱜᱚᱞ ᱫᱟ, ᱢᱚᱝᱜᱚᱞ ᱫᱟ, ᱟᱸᱡᱚᱢ ᱞᱮᱢ᱾ ᱞᱟᱹᱭ ᱢᱮ, ᱠᱚᱸᱫᱟ᱾ ᱭᱟ, ᱤᱧ ᱫᱚ ᱠᱟᱹᱢᱤ ᱢᱮᱱᱟᱜ ᱛᱤᱧᱟᱹ ᱟᱹᱰᱤ ᱜᱟᱱ᱾ ᱠᱟᱹᱢᱤ ᱦᱮᱱᱟᱜ ᱛᱟᱢᱟ? ᱤᱧ ᱫᱚ ᱵᱟᱹᱧ ᱥᱮᱱᱚᱜᱼᱟ᱾ ᱟᱢ ᱠᱚᱸᱫᱟ, ᱵᱩᱡᱷᱟᱹᱣ, ᱦᱮᱸ᱾ ᱪᱮᱫ ᱤᱧ ᱞᱟᱹᱭᱟᱢᱟ, ᱢᱟᱦᱫᱮᱨ ᱦᱤᱞᱳᱜ᱾ ᱢᱟᱦᱫᱮᱨ ᱦᱤᱞᱳᱜ, ᱦᱮᱸ᱾ ᱢᱟᱦᱫᱮᱨ ᱦᱤᱞᱳᱜ᱾ ᱦᱮᱸ᱾ ᱟᱯᱮᱭᱤᱡ ᱰᱟᱹᱝᱨᱤ᱾ ᱦᱮᱸ᱾ ᱞᱚᱥᱚᱱ ᱨᱮ, ᱦᱮᱸ᱾ ᱦᱮᱸ? ᱱᱩᱱᱟᱹᱜ ᱛᱮᱭ ᱩᱱᱩᱢ ᱞᱮᱱᱟᱭ᱾ ᱩᱱᱩᱢ ᱞᱮᱱᱟᱭ᱾ ᱦᱚᱴᱚᱜ ᱛᱮ, ᱦᱮᱸ? ᱦᱮᱸ᱾ ᱢᱩᱥᱟᱹᱨ ᱛᱮ ᱧᱮᱞᱚᱜ ᱠᱟᱱ ᱛᱟᱦᱮᱸᱫ᱾ ᱦᱮᱸ? ᱭᱟ, ᱦᱳᱭ, ᱟᱫᱚ ᱚᱠᱚᱭ ᱜᱚᱦᱚᱲ ᱨᱟᱠᱟᱵ ᱠᱮᱫᱮᱭᱟ ᱢᱟᱥᱮ? ᱟᱢ᱾ ᱛᱚᱵᱮ ᱤᱧᱤᱧ ᱜᱚᱲᱚᱣᱟᱜ ᱢᱮᱭᱟ ᱥᱮ ᱵᱟᱝ? ᱟᱢ ᱯᱟᱨᱟᱢ ᱞᱟᱹᱭ ᱠᱮᱜᱼᱟ, ᱤᱭᱟᱹ, ᱜᱚᱲᱚᱣᱟᱹᱧ ᱢᱮᱭᱟ, ᱜᱚᱦᱚᱲ ᱨᱟᱠᱟᱵ ᱢᱮᱭᱟ ᱞᱟᱝ, ᱰᱟᱹᱝᱨᱤ ᱜᱩᱡᱩᱜ ᱛᱟᱞᱮᱭᱟ, ᱤᱧ ᱵᱟᱵᱟᱭ ᱫᱟᱞᱤᱧᱟᱭ ᱵᱟᱠᱷᱟᱡ, ᱞᱟᱹᱭ ᱠᱮᱜᱼᱟᱢ ᱥᱮ? ᱭᱟ, ᱞᱟᱹᱭ ᱞᱟᱹᱭ᱾ ᱟᱢ ᱦᱚᱞᱮᱧ ᱜᱚᱲᱚᱣᱟᱜ ᱢᱮᱭᱟ᱾ ᱤᱭᱟᱹ, ᱤᱧ ᱠᱟᱹᱴᱤᱡ ᱫᱚᱠᱟᱱᱤᱧ ᱦᱚᱦᱚᱣᱟᱢ ᱠᱟᱱᱟ, ᱵᱟᱢ ᱜᱚᱲᱚᱣᱟᱹᱧᱟ? ᱭᱟ, ᱱᱤᱛᱚᱜ ᱠᱟᱹᱢᱤ ᱢᱮᱱᱟᱜ ᱛᱤᱧᱟᱹ, ᱤᱧ ᱫᱚ ᱵᱟᱹᱧ ᱥᱮᱱᱚᱜᱼᱟ, ᱟᱢ ᱜᱮ ᱥᱮᱱᱚᱜ ᱢᱮ᱾ ᱭᱟ, ᱟᱸᱡᱚᱢ ᱢᱮ᱾ ᱪᱮᱫ? ᱤᱧ ᱠᱩᱞᱤᱧ ᱢᱮ, ᱪᱮᱫ ᱠᱷᱟᱹᱛᱤᱨ ᱞᱟᱝ ᱥᱮᱱᱚᱜ ᱠᱟᱱᱟ? ᱥᱟᱹᱨᱤ ᱜᱮ, ᱪᱮᱫ ᱠᱷᱟᱹᱛᱤᱨ ᱞᱟᱝ ᱥᱮᱱᱚᱜ ᱠᱟᱱᱟ? ᱵᱟᱫᱟᱢ, ᱵᱟᱫᱟᱢ᱾ ᱵᱩᱡᱷᱟᱹᱣ, ᱵᱟᱫᱟᱢ ᱠᱤᱨᱤᱧ ᱞᱟᱝ ᱥᱮᱱᱚᱜ ᱠᱟᱱᱟ᱾ ᱦᱮᱸ᱾ ᱠᱟᱪᱟ ᱵᱟᱫᱟᱢ, ᱡᱟᱦᱟᱸ ᱵᱮᱨᱮᱞ ᱵᱟᱫᱟᱢ ᱠᱚ ᱢᱮᱛᱟᱜ ᱠᱟᱱᱟ᱾ ᱟᱹᱜᱩᱭ ᱢᱮᱥᱮ ᱮᱠᱞᱟ ᱛᱮᱜᱮ, ᱠᱤᱨᱤᱧ ᱟᱹᱜᱩᱭ ᱢᱮ᱾ ᱮ ᱵᱟᱝᱟ, ᱜᱚᱲᱚᱣᱟᱹᱧ ᱢᱮ ᱠᱟᱹᱴᱤᱡ, ᱚᱱᱟ ᱞᱟᱝ ᱟᱹᱜᱩ ᱞᱮᱠᱷᱟᱱ, ᱵᱩᱡᱷᱟᱹᱣ᱾ ᱦᱮᱸ᱾ ᱭᱟ, ᱟᱢ ᱜᱤᱧ ᱮᱢᱟᱢᱟ᱾ ᱦᱮᱸ? ᱟᱢ ᱜᱮ᱾ ᱪᱮᱫ ᱮᱢ ᱞᱟᱹᱭ ᱠᱮᱫ? ᱟᱢ ᱜᱮ, ᱟᱢ ᱜᱤᱧ ᱮᱢᱟᱢᱟ᱾ ᱥᱟᱹᱨᱤᱢ ᱞᱟᱹᱭᱮᱜᱼᱟ ᱛᱚ, ᱤᱧ ᱜᱮᱢ ᱤᱢᱟᱹᱧᱟ? ᱦᱮᱸ᱾ ᱮ, ᱥᱟᱹᱨᱤ ᱞᱟᱹᱭ ᱢᱮᱭᱟ᱾ ᱥᱟᱹᱨᱤᱧ ᱞᱟᱹᱭᱮᱜᱼᱟ, ᱟᱢ ᱜᱤᱧ ᱮᱢᱟᱢᱟ᱾ ᱥᱟᱹᱨᱤᱢ ᱞᱟᱹᱭᱮᱜᱼᱟ, ᱤᱧ ᱜᱮᱢ ᱤᱢᱟᱹᱧᱟ ᱛᱚ? ᱥᱮᱱᱚᱜ ᱟᱢ ᱥᱮ? ᱦᱚᱸ, ᱯᱩᱨᱟᱹᱧ ᱥᱮᱱᱚᱜᱼᱟ᱾ ᱦᱳᱭ, ᱫᱮᱞᱟ᱾ ᱪᱚᱞᱚ ᱛᱚᱵᱮ, ᱫᱮᱞᱟ᱾ ᱪᱚ, ᱪᱚ᱾ ᱟᱹᱰᱤ ᱪᱚᱨᱚᱠ ᱵᱩᱡᱷᱟᱹᱜ ᱠᱟᱱᱟ ᱭᱟ᱾ ᱮᱭ, ᱟᱢ ᱵᱟᱢ ᱡᱚᱢᱟ? ᱚᱦᱚ, ᱟᱢ ᱢᱟ ᱵᱟᱢ ᱡᱚᱢᱟ, ᱤᱧ ᱵᱟᱠᱷᱨᱟᱢ ᱠᱤᱨᱤᱧ ᱠᱟᱜ᱾ ᱯᱩᱨᱟᱹ ᱪᱚᱨᱚᱠ ᱵᱩᱡᱷᱟᱹᱜ ᱠᱟᱱᱟ᱾ ᱠᱟᱧᱪᱟ ᱵᱟᱫᱟᱢ ᱯᱩᱨᱟᱹ᱾ ᱮ, ᱢᱚᱠᱚᱞ ᱫᱟ, ᱟᱯᱮ ᱥᱮ ᱟᱸᱡᱚᱢ ᱞᱮᱢ᱾ ᱪᱮᱫ ᱭᱟ? ᱪᱮᱫ ᱟᱢ ᱫᱟᱞᱤᱧ ᱠᱟᱱᱟ? ᱵᱟᱢ ᱴᱷᱤᱠᱟᱹ ᱫᱟᱲᱮᱭᱟᱜ ᱠᱟᱱᱟ ᱥᱮ? ᱵᱟᱝᱟ᱾ ᱟᱞᱟᱝ ᱵᱟᱫᱟᱢ ᱠᱤᱨᱤᱧ ᱞᱟᱝ ᱪᱟᱞᱟᱣᱮᱱᱟ᱾ ᱦᱳᱭ᱾ ᱦᱮᱸ? ᱦᱳᱭ᱾ ᱟᱢᱤᱧ ᱢᱮᱛᱟᱜ ᱢᱮᱭᱟ ᱵᱟᱫᱟᱢ ᱥᱟᱵ ᱛᱟᱞᱟᱝ ᱢᱮ᱾ ᱦᱮᱸ? ᱥᱟᱵ᱾ ᱡᱚᱢ ᱫᱚ ᱚᱠᱚᱭᱮ ᱵᱷᱮᱡᱟ ᱠᱟᱜ ᱢᱮᱭᱟ? ᱟᱸᱡᱚᱢ ᱢᱮ ᱢᱚᱠᱚᱞ ᱫᱟ᱾ ᱦᱮᱸ᱾ ᱦᱮᱱᱟ ᱪᱮᱫ ᱮᱢ ᱞᱟᱹᱭ ᱠᱮᱜᱼᱟ? ᱤᱧ ᱵᱟᱠᱷᱨᱟ ᱵᱟᱫᱟᱢ ᱞᱟᱝ ᱠᱤᱨᱤᱧᱮᱜᱼᱟ᱾ ᱦᱤᱲᱤᱧ ᱜᱚᱫ ᱠᱮᱜᱼᱟ ᱩᱱᱟᱹᱜ ᱥᱟᱭ ᱥᱮ᱾ ᱚ ᱦᱚ, ᱦᱳᱭᱟᱧ ᱞᱟᱹᱭ ᱢᱟᱧ ᱞᱟᱹᱭ ᱞᱮᱜᱼᱟ᱾ ᱟᱫᱚ ᱞᱟᱹᱭ ᱠᱮᱜ ᱟᱹᱧ ᱢᱮᱱᱛᱮᱢ ᱡᱚᱢ ᱩᱛᱟᱹᱨᱟ᱾ ᱦᱳᱭ, ᱟᱫᱚ ᱵᱟᱢ ᱡᱚᱢᱟ, ᱤᱧ ᱵᱟᱠᱷᱨᱟ? ᱱᱚᱣᱟ ᱫᱚ ᱥᱟᱵ ᱠᱟᱜ ᱢᱮ, ᱱᱤᱛ ᱫᱚ ᱟᱞᱚᱢ ᱡᱚᱢᱟ, ᱦᱮᱸ? ᱛᱤᱨᱮ ᱟᱫᱚᱧ ᱡᱚᱢᱟ? ᱚᱠᱛᱚ ᱥᱮᱴᱮᱨᱚᱜ ᱤᱧ ᱞᱟᱹᱭᱟᱢᱟ, ᱦᱮᱸ? ᱱᱤᱛ ᱫᱚ ᱥᱟᱵ ᱠᱟᱜ ᱢᱮ, ᱦᱮᱸ? ᱟᱨᱦᱚᱸ ᱛᱟᱺᱜᱤ ᱦᱩᱭᱩᱜᱼᱟ? ᱦᱳᱭ, ᱥᱟᱵ ᱠᱟᱜ᱾ ᱟᱸᱡᱚᱢ ᱢᱮ, ᱦᱮᱸ? ᱦᱮᱸ᱾ ᱱᱤᱛ ᱠᱟᱹᱴᱤᱡ ᱛᱟᱞᱟᱝ ᱠᱟᱹᱢᱤ ᱦᱮᱱᱟᱜᱼᱟ, ᱤᱭᱟᱹ ᱛᱟᱠᱚ ᱚᱲᱟᱜ ᱞᱟᱝ ᱥᱮᱱᱚᱜᱼᱟ᱾ ᱩᱱᱤ ᱦᱟᱱᱟ ᱴᱚᱞᱟ ᱜᱚᱲᱚᱢ᱾ ᱚ ᱦᱚᱸ᱾ ᱜᱚᱲᱚᱢ, ᱜᱚᱲᱚᱢ᱾ ᱦᱚᱸ᱾ ᱦᱮᱸ? ᱦᱚᱸ, ᱜᱚᱲᱚᱢ ᱥᱟᱹᱜᱟᱹᱭ ᱥᱟᱲᱟᱢᱟ᱾ ᱦᱳᱭ, ᱦᱳᱭ᱾ ᱦᱮᱸ? ᱩᱱᱤ ᱴᱷᱮᱱ ᱠᱟᱹᱴᱤᱡ ᱞᱟᱝ ᱵᱚᱞᱚ ᱛᱚᱨᱟᱜ ᱛᱮ, ᱟᱫᱚ ᱦᱟᱸᱜ ᱞᱟᱝ ᱚᱲᱟᱜ ᱞᱟᱝ ᱦᱤᱡᱩᱜᱼᱟ, ᱩᱱ ᱡᱚᱠᱷᱟᱡ ᱩᱱ ᱡᱚᱠᱷᱟᱡ ᱡᱚᱢ ᱡᱚᱢ ᱛᱮ ᱦᱤᱡᱩᱜᱼᱟ᱾ ᱫᱚ ᱜᱟᱱᱚᱜᱼᱟ᱾ ᱱᱤᱛ ᱫᱚ ᱟᱞᱚᱢ ᱡᱚᱢᱟ, ᱦᱮᱸ? ᱦᱮᱸ, ᱱᱤᱛᱮᱢ ᱡᱚᱢ ᱠᱷᱟᱱ ᱤᱧ ᱦᱚᱸ ᱡᱚᱢ ᱥᱟᱱᱟᱧᱟ ᱥᱮ, ᱚᱱᱟ ᱠᱷᱟᱹᱛᱤᱨ ᱤᱧ ᱨᱟᱹᱜᱤᱜ ᱠᱟᱱᱟ, ᱵᱩᱡᱷᱟᱹᱣ? ᱟᱞᱚᱢ ᱡᱚᱢᱟ, ᱦᱮᱸ? ᱟᱸᱡᱚᱢ ᱢᱮ, ᱤᱧ ᱟᱹᱰᱤ ᱫᱤᱱ ᱯᱚᱨ ᱛᱮ ᱱᱚᱣᱟ ᱠᱟᱸᱪᱟ ᱵᱟᱫᱟᱢ ᱡᱚᱢᱮᱧ ᱥᱮ᱾ ᱟᱹᱰᱤ ᱫᱤᱱ ᱯᱚᱨᱮ᱾ ᱦᱳᱭ, ᱴᱷᱤᱠ ᱧᱮᱞ ᱜᱮᱭᱟ᱾ ᱥᱟᱱ ᱛᱚᱨᱟ ᱡᱚᱢ ᱥᱟᱱᱟᱧ ᱠᱟᱱᱟ, ᱚᱱᱟᱛᱮ ᱵᱟᱲᱟᱭ ᱴᱷᱤᱠ ᱜᱮᱭᱟ, ᱠᱟᱹᱴᱤᱡ ᱠᱚᱱᱴᱨᱳᱞ, ᱠᱚᱱᱴᱨᱳᱞ ᱢᱮ, ᱠᱚᱱᱴᱨᱳᱞ ᱢᱮ᱾ ᱪᱚᱞᱚ, ᱦᱮᱸ? ᱪᱚᱞᱚ᱾ ᱪᱚᱞᱚ᱾ ᱳ ᱱᱳ! ᱟᱯᱮ ᱚᱠᱟᱛᱮᱢ ᱫᱟᱹᱲ ᱵᱚᱞᱚᱱ ᱠᱟᱱᱟ ᱦᱚᱲ ᱚᱲᱟᱜ ᱫᱚ? ᱮ, ᱱᱚᱰᱮ ᱜᱚᱲᱚᱢ ᱠᱩᱲᱤ ᱛᱟᱠᱚ ᱚᱲᱟᱜ ᱞᱟᱝ ᱵᱚᱞᱚᱱ ᱠᱟᱱ ᱫᱚ᱾ ᱜᱚᱲᱚᱢ ᱠᱩᱲᱤ ᱡᱮ, ᱮᱱᱛᱮ ᱨᱮᱦᱚᱸᱢ ᱵᱟᱰᱟᱭ ᱜᱮᱭᱟ, ᱩᱱᱤ ᱡᱮ ᱟᱡ ᱫᱟᱫᱟ ᱵᱟᱝᱟ, ᱩᱱᱤ ᱢᱟᱨᱟᱝ ᱜᱚᱲᱚᱢ, ᱩᱱᱤ ᱚᱠᱟ ᱞᱮᱠᱟᱭ ᱠᱚᱭᱚᱜᱟᱭ᱾ ᱮ, ᱠᱚᱭᱚᱜ ᱛᱮᱫᱚ ᱪᱤᱠᱟ? ᱩᱱᱤ ᱫᱚ ᱚᱱᱟ ᱨᱚᱯᱚᱲ ᱚᱠᱛᱚ ᱠᱚ ᱫᱟᱫᱟᱞ ᱥᱟᱱᱟᱭᱟ, ᱵᱩᱡᱷᱟᱹᱣ? ᱚ ᱦᱚᱸ᱾ ᱟᱢ ᱫᱚ ᱟᱞᱚᱢ ᱢᱟᱲᱟᱝᱟ, ᱚᱱᱠᱟ ᱫᱚ ᱦᱩᱲᱢᱩᱲᱤᱭᱟᱹ ᱟᱞᱚᱢ ᱵᱚᱞᱚᱱᱟ᱾ ᱤᱧ ᱢᱤᱱᱟᱹᱧᱟ ᱥᱮ, ᱵᱟᱹᱭ ᱵᱟᱹᱭ ᱛᱮᱞᱟᱝ ᱵᱚᱞᱚᱱᱟ, ᱦᱚᱲ ᱧᱮᱞ ᱧᱚᱜ ᱠᱟᱛᱮ, ᱚᱠᱚᱭ ᱠᱚ ᱚᱠᱟ ᱠᱚᱨᱮ ᱢᱮᱱᱟᱜ ᱠᱚᱣᱟ᱾ ᱦᱚᱸ, ᱦᱚᱸ᱾ ᱵᱩᱡᱷᱟᱹᱣ? ᱟᱢ ᱫᱚ ᱵᱟᱠᱷᱟᱡ ᱴᱷᱤᱠᱟᱜ ᱮᱢ ᱫᱟᱞ ᱦᱚᱪᱚ ᱞᱟᱝᱟ᱾ ᱮᱭ, ᱦᱮᱸ᱾ ᱛᱤᱨᱮᱢ ᱡᱚᱢ ᱦᱚᱪᱚᱧᱟ? ᱦᱟᱯᱮ ᱢᱤᱫᱴᱤᱡ ᱠᱟᱹᱴᱤᱡ ᱤᱧ ᱡᱚᱢ ᱧᱚᱜ ᱞᱮᱜᱮ ᱵᱟᱫᱟᱢ᱾ ᱡᱚᱢ ᱩᱛᱟᱹᱨ᱾ ᱦᱳᱭ, ᱦᱳᱭ᱾ ᱦᱮᱸ? ᱦᱳᱭ, ᱦᱳᱭ, ᱢᱤᱫᱴᱤᱡ ᱟᱢ ᱡᱚᱢ ᱫᱚ ᱫᱤᱱ ᱥᱟᱨᱟ ᱡᱚᱢ ᱥᱟᱱᱟᱭᱮᱫ ᱢᱮᱭᱟ ᱵᱷᱟᱭ᱾ ᱯᱩᱨᱟᱹ ᱟᱹᱰᱤ ᱡᱳᱨ ᱡᱚᱢ ᱥᱟᱱᱟᱧ ᱠᱟᱱᱟ ᱯᱟᱨᱟ᱾ ᱭᱟ, ᱟᱢ ᱢᱟ ᱡᱚᱢ ᱡᱚᱢ ᱛᱮᱢ ᱡᱚᱢ ᱪᱟᱵᱟᱭᱟ ᱱᱚᱝᱠᱟ ᱛᱮ᱾ ᱦᱮᱸ? ᱡᱚᱢ ᱦᱚᱪᱚ ᱟᱹᱜᱩ ᱟᱫᱚ? ᱛᱤᱱᱟᱹᱜ ᱨᱮᱱᱟᱜ ᱮᱢ ᱟᱹᱜᱩ ᱜᱚᱫ ᱟᱠᱟᱫ ᱛᱮ ᱡᱚᱢ ᱦᱚᱪᱚ ᱟᱹᱜᱩ ᱫᱤᱧ? ᱭᱟ, 10 ᱴᱟᱠᱟ ᱨᱮᱱᱟᱜ᱾ 10 ᱴᱟᱠᱟ ᱨᱮᱱᱟᱜ? ᱟᱫᱚ? ᱚ ᱦᱚᱸ᱾ 10 ᱴᱟᱠᱟ ᱨᱮᱱᱟᱜ, ᱵᱩᱡᱷᱟᱹᱣ? ᱭᱟ, ᱟᱞᱚᱢ ᱡᱚᱢᱟ᱾ ᱵᱟᱝᱟ, ᱵᱟᱝᱟ, ᱨᱩᱣᱟᱹᱲ ᱡᱚᱠᱷᱚᱱ ᱞᱟᱝ ᱡᱚᱢᱟ ᱱᱟᱦᱟᱜ, ᱦᱳᱭ᱾ ᱛᱚᱵᱮ ᱞᱟᱹᱭ ᱠᱮᱜ ᱟᱢ᱾ ᱥᱟᱵ ᱠᱟᱜ ᱢᱮ᱾ ᱦᱮᱸ, ᱨᱩᱣᱟᱹᱲ ᱡᱚᱠᱷᱚᱱ 10 ᱴᱟᱠᱟ ᱨᱮᱱᱟᱜ, ᱵᱩᱡᱷᱟᱹᱣ? ᱡᱚᱢ ᱢᱟᱲᱟᱝ ᱛᱚᱵᱮ, ᱟᱢ ᱢᱟᱲᱟᱝ᱾ ᱴᱷᱤᱠ ᱜᱮᱭᱟ, ᱤᱧᱤᱧ ᱢᱟᱲᱟᱝ ᱠᱟᱱᱟ, ᱦᱤᱡᱩᱜ ᱢᱮ᱾ ᱵᱟᱹᱭ ᱵᱟᱹᱭ ᱛᱮ, ᱦᱩᱲᱢᱩᱲᱤᱭᱟᱹ ᱟᱞᱚᱢ ᱵᱚᱞᱚᱱᱟ᱾ ᱵᱟᱝᱟ, ᱵᱟᱝᱟ, ᱵᱟᱹᱧ ᱵᱚᱞᱚᱱᱟ᱾ ᱫᱮᱞᱟ, ᱫᱮᱞᱟ᱾ ᱮ ᱜᱚᱲᱚᱢ᱾ ᱦᱳᱭ᱾ ᱱᱚᱰᱮᱢ ᱫᱩᱲᱩᱵ ᱟᱠᱟᱱᱟ ᱵᱟ? ᱦᱳᱭ᱾ ᱟᱹᱰᱤ ᱨᱟᱹᱥᱠᱟᱹ ᱠᱟᱛᱷᱟ᱾ ᱟᱞᱚᱢ ᱫᱟᱞᱤᱧ ᱛᱟᱞᱟᱝᱟ, ᱦᱟᱹᱥᱩᱧ ᱠᱟᱱᱟ᱾ ᱚ, ᱦᱟᱹᱥᱩᱭᱮᱫ ᱢᱮᱭᱟ ᱵᱟ? ᱟᱫᱚ ᱜᱚᱲᱚᱢ, ᱦᱮᱡ ᱞᱮᱱᱟᱞᱤᱧ ᱠᱟᱹᱴᱤᱡ ᱛᱟᱞᱟᱝ᱾ ᱚᱠᱟ ᱥᱮᱫ ᱵᱤᱱ ᱦᱮᱡ ᱞᱮᱱ ᱛᱟᱦᱮᱸᱫ? ᱚᱠᱟ ᱥᱮᱱ ᱵᱟ? ᱦᱳᱭ᱾ ᱪᱮᱫ ᱞᱤᱧ ᱞᱟᱹᱭᱟ, ᱟᱹᱰᱤ ᱢᱟᱨᱟᱝ ᱠᱟᱹᱢᱤ᱾ ᱚᱠᱟ ᱥᱮᱱ ᱞᱤᱧ ᱦᱮᱡ ᱟᱠᱟᱱᱟ? ᱚᱠᱟ ᱥᱮᱱ ᱭᱟ? ᱱᱚᱰᱮ ᱨᱚᱯᱚᱲᱚᱜ ᱥᱮ ᱪᱮᱫ? ᱨᱚᱯᱚᱲᱚᱜ? ᱦᱳᱭ᱾ ᱵᱟᱢ ᱵᱟᱲᱟᱭᱟ, ᱟᱢ ᱵᱟᱢ ᱵᱟᱲᱟᱭᱟ ᱚᱠᱟ ᱥᱮᱱ ᱞᱟᱝ ᱦᱮᱡ ᱟᱠᱟᱱᱟ, ᱵᱟᱢ ᱵᱟᱲᱟᱭᱟ᱾ ᱤᱧᱤᱧ ᱞᱟᱹᱭᱟᱢ ᱠᱟᱱᱟ ᱜᱚᱲᱚᱢ, ᱚᱠᱟ ᱥᱮᱱ ᱞᱤᱧ ᱦᱮᱡ ᱟᱠᱟᱱᱟ᱾ ᱵᱮᱥ ᱴᱷᱤᱠᱮᱢ ᱵᱩᱡᱷᱟᱹᱣ ᱫᱟᱲᱮᱭᱟᱜᱼᱟ ᱦᱟᱸᱜ, ᱞᱟᱹᱭᱟᱢ ᱠᱟᱱᱟᱞᱤᱧ, ᱦᱮᱸ᱾ ᱞᱟᱹᱭᱮᱫ ᱠᱟᱹᱱᱟᱹᱧ, ᱦᱮᱸ᱾ ᱱᱚᱛᱮ ᱠᱷᱚᱡ ᱜᱤᱧ ᱞᱟᱹᱭᱟ, ᱦᱮᱸ? ᱦᱮᱸ, ᱢᱟ, ᱢᱟ᱾ ᱱᱚᱛᱮ ᱠᱷᱚᱡ ᱜᱮ, ᱦᱮᱸ? ᱚᱱᱛᱮ ᱠᱷᱚᱡ ᱫᱚ ᱵᱟᱝᱟ, ᱱᱚᱛᱮ ᱠᱷᱚᱡ ᱜᱮ᱾ ᱟᱪᱪᱷᱟ᱾ ᱟᱢ ᱞᱟᱹᱜᱤᱫ ᱫᱩᱞᱟᱹᱲ ᱠᱟᱛᱮ ᱱᱚᱣᱟ ᱤᱧᱟᱹᱜ ᱢᱚᱱᱮ᱾ ᱪᱮᱫ ᱭᱟ, ᱛᱩᱭᱩ ᱞᱮᱠᱟᱢ ᱠᱚᱭᱚᱜ ᱠᱟᱜᱼᱟ? ᱭᱟ, ᱟᱢ ᱦᱚᱸ ᱥᱮᱨᱮᱧᱮᱢ ᱵᱟᱲᱟᱭᱟ? ᱭᱟ, ᱥᱮᱨᱮᱧ ᱠᱟᱛᱮᱫ ᱢᱤᱫᱴᱟᱝ ᱤᱧ ᱞᱟᱹᱭ ᱥᱚᱫᱚᱨᱟᱭ ᱠᱟᱱᱟ, ᱴᱷᱤᱠᱟᱹ ᱫᱟᱲᱮᱭᱟᱜᱼᱟᱭ ᱜᱚᱲᱚᱢ, ᱵᱩᱡᱷᱟᱹᱣ? ᱚ ᱦᱚᱸ᱾ ᱵᱩᱡᱷᱟᱹᱣ ᱜᱚᱲᱚᱢ, ᱟᱢᱤᱧ ᱞᱟᱹᱭᱟᱢ ᱠᱟᱱᱟ, ᱟᱢ ᱟᱸᱡᱚᱢ ᱢᱮ ᱥᱮᱨᱮᱧ᱾ ᱦᱮᱸ᱾ ᱟᱢ ᱞᱟᱹᱜᱤᱫ ᱫᱩᱞᱟᱹᱲ ᱠᱟᱛᱮ ᱱᱚᱣᱟ ᱤᱧᱟᱹᱜ ᱢᱚᱱᱮ, ᱠᱷᱟᱹᱞᱤ ᱠᱷᱚᱡᱟᱭ ᱥᱟᱨᱟ ᱜᱷᱟᱹᱲᱤ ᱚᱱᱟ ᱵᱟᱫᱟᱢ, ᱵᱟᱫᱟᱢ᱾ ᱟᱢ ᱵᱟᱠᱷᱨᱟ ᱫᱩᱞᱟᱹᱲ ᱜᱟᱛᱮᱧ ᱪᱟᱞᱟᱣ ᱞᱮᱱᱟ ᱵᱟᱡᱟᱨ, ᱟᱹᱜᱩ ᱞᱮᱜᱼᱤᱧ ᱟᱢ ᱠᱷᱟᱹᱛᱤᱨ 100 ᱴᱟᱠᱟ ᱨᱮᱱᱟᱜ ᱱᱚᱣᱟ ᱠᱟᱸᱪᱟ ᱵᱟᱫᱟᱢ, ᱢᱟᱱᱮ ᱵᱮᱨᱮᱞ ᱵᱟᱫᱟᱢ, ᱦᱳᱭ᱾ ᱦᱳᱭ᱾ ᱟᱫᱚ ᱱᱚᱣᱟ ᱜᱮ ᱜᱚᱲᱚᱢ ᱟᱢ ᱵᱟᱠᱷᱨᱟᱧ ᱟᱹᱜᱩ ᱞᱮᱜᱼᱟ᱾ ᱵᱟᱫᱟᱢ, ᱵᱟᱫᱟᱢ, ᱜᱟᱛᱮ ᱵᱟᱫᱟᱢ, ᱵᱟᱫᱟᱢ᱾ ᱟᱢ ᱞᱟᱹᱜᱤᱫ ᱤᱧ ᱟᱹᱜᱩ ᱞᱮᱜᱼᱟ ᱜᱚᱲᱚᱢ ᱱᱚᱣᱟ ᱠᱟᱸᱪᱟ ᱵᱟᱫᱟᱢ᱾ ᱭᱟ, ᱦᱮᱱᱟᱝ ᱜᱮ ᱯᱟᱨᱟᱢ ᱞᱟᱹᱭ ᱠᱮᱜᱼᱟ 10 ᱴᱟᱠᱟ ᱨᱮᱱᱟᱜ ᱮᱢ ᱟᱹᱜᱩ ᱟᱠᱟᱫ᱾ ᱱᱤᱛᱚᱜ ᱛᱮᱜᱮᱢ ᱞᱟᱹᱭ ᱜᱚᱫ ᱠᱮᱜᱼᱟ 100 ᱴᱟᱠᱟ ᱨᱮᱱᱟᱜ᱾ ᱟᱢ ᱫᱚ ᱱᱚᱣᱟ ᱛᱟᱞᱟ ᱨᱮᱫᱚ ᱨᱚᱲ ᱚᱠᱚᱭ ᱢᱮᱛᱟᱢ ᱠᱟᱱᱟ? ᱟᱢ ᱫᱚ ᱛᱷᱤᱨ ᱠᱚᱜ ᱢᱮᱥᱮ᱾ ᱴᱩᱯᱨᱤ ᱠᱚᱢ ᱧᱩᱨ ᱮᱫ᱾ ᱟᱢ ᱫᱚ ᱟᱞᱚᱢ ᱨᱚᱲᱟ, ᱵᱩᱡᱷᱟᱹᱣ? ᱵᱟᱹᱧ ᱨᱚᱲᱟ᱾ ᱵᱟᱝ, ᱟᱢ ᱛᱷᱤᱨ ᱠᱚᱜ ᱢᱮ, ᱛᱷᱤᱨ ᱠᱚᱜ ᱢᱮ᱾ ᱟᱸᱡᱚᱢᱤᱧ ᱢᱮ ᱪᱮᱫ ᱤᱧ ᱞᱟᱹᱭ᱾ ᱵᱩᱡᱷᱟᱹᱣ? 100 ᱴᱟᱠᱟ ᱨᱮᱱᱟᱜ, 100 ᱴᱟᱠᱟ ᱨᱮᱱᱟᱜ᱾ ᱟᱫᱚᱧ ᱟᱹᱜᱩ ᱞᱮᱜᱼᱟ ᱟᱢ ᱵᱟᱠᱷᱨᱟ, ᱵᱩᱡᱷᱟᱹᱣ? ᱡᱚᱢ ᱵᱤᱰᱟᱹᱣ ᱢᱮᱥᱮ, ᱢᱤᱫᱴᱟᱝ ᱜᱟᱱ ᱡᱚᱢ ᱢᱮ᱾ ᱮ, ᱢᱚᱜᱚᱞ ᱫᱟ᱾ ᱦᱮᱸ᱾ ᱭᱟ, ᱦᱮᱱᱟᱝ ᱜᱮᱢ ᱞᱟᱹᱭ ᱠᱮᱫ ᱚᱱᱟ ᱵᱟᱫᱟᱢ ᱤᱧ ᱵᱟᱠᱷᱨᱟᱢ ᱠᱤᱨᱤᱧ ᱟᱠᱟᱫ ᱫᱚ᱾ ᱭᱟ, ᱟᱢ ᱵᱟᱠᱷᱨᱟ ᱫᱚ ᱚᱱᱟ ᱫᱚ ᱦᱟᱸᱜ ᱛᱟᱭᱚᱢ ᱛᱤᱧ ᱠᱤᱨᱤᱧ ᱟᱢᱟ᱾ ᱱᱚᱣᱟ ᱫᱚ ᱜᱚᱲᱚᱢ ᱵᱟᱠᱷᱨᱟ, ᱵᱩᱡᱷᱟᱹᱣ? ᱱᱚᱣᱟ ᱫᱚ ᱜᱚᱲᱚᱢ ᱵᱟᱠᱷᱨᱟ᱾ ᱚ᱾ ᱜᱚᱲᱚᱢ ᱵᱟᱠᱷᱨᱟ ᱜᱮ᱾ ᱭᱟ, ᱟᱸᱡᱚᱢ ᱢᱮ, ᱵᱩᱡᱷᱟᱹᱣ ᱠᱮᱜᱼᱟᱢ? ᱦᱮᱸ᱾ ᱟᱢ ᱵᱟᱢ ᱦᱤᱡᱩᱜ ᱠᱟᱱ ᱛᱟᱦᱮᱸᱜᱼᱟ ᱥᱮ, ᱚᱱᱟ ᱠᱷᱟᱹᱛᱤᱨ ᱟᱢ ᱫᱚ ᱠᱟᱹᱴᱤᱡ ᱮᱲᱮᱧ ᱞᱟᱹᱭᱟᱫ ᱢᱮᱭᱟ᱾ ᱟᱢ ᱫᱚᱧ ᱠᱤᱨᱤᱧ ᱟᱢᱟ, ᱟᱞᱚᱢ ᱵᱮᱥᱛᱚᱜᱼᱟ᱾ ᱠᱤᱨᱤᱧ ᱟᱢ ᱛᱚ? ᱦᱚᱸ, ᱴᱷᱤᱠ ᱜᱮᱭᱟ, ᱠᱤᱨᱤᱧ ᱟᱹᱧ ᱢᱮ᱾ ᱦᱳᱭ᱾ ᱴᱷᱤᱠ᱾ ᱜᱚᱲᱚᱢ ᱫᱤᱭᱮ ᱠᱤᱱ ᱮᱲᱮ ᱠᱤᱫᱤᱧᱟ ᱥᱮ ᱪᱮᱫ? ᱠᱤᱱ ᱞᱟᱹᱭ ᱛᱟᱦᱮᱸ ᱠᱤᱱ ᱠᱟᱸᱪᱟ ᱵᱟᱫᱟᱢ, ᱚᱱᱟ ᱢᱟ ᱵᱷᱟᱡᱟ ᱵᱟᱫᱟᱢ ᱠᱟᱱᱟ᱾ ᱥᱟᱞᱟ ᱠᱤᱱ ᱮᱲᱮ ᱧᱚᱜ ᱜᱮᱭᱟ ᱪᱮᱫ ᱪᱚᱝ᱾ ᱮ ᱜᱚᱲᱚᱢ, ᱚᱱᱟ ᱨᱮᱫᱚ ᱢᱮᱥᱟᱢᱤᱥᱤ ᱦᱮᱱᱟᱜᱼᱟ, ᱠᱟᱸᱪᱟ ᱵᱟᱫᱟᱢ, ᱵᱷᱟᱡᱟ ᱵᱟᱫᱟᱢ ᱠᱚᱠᱚ ᱢᱮᱥᱟ ᱠᱟᱜᱼᱟ ᱵᱟᱥᱮ᱾ ᱦᱳᱭ᱾ ᱟᱫᱚ ᱪᱮᱫ ᱦᱚᱸ ᱵᱟᱝᱟ, ᱡᱚᱢ ᱠᱟᱜ ᱢᱮᱥᱮ, ᱡᱷᱚᱛᱚ ᱜᱮ ᱟᱹᱰᱤ ᱵᱷᱤᱴᱟᱢᱤᱱ ᱜᱮᱭᱟ᱾ ᱵᱟᱫᱟᱢ? ᱫᱤ, ᱵᱟᱫᱟᱢ ᱫᱚ ᱚᱠᱟᱨᱮᱢ ᱧᱟᱢ ᱠᱮᱜᱼᱟ? ᱮᱭ! ᱭᱟ, ᱦᱟᱯᱮ, ᱚᱠᱟᱛᱮᱢ ᱫᱟᱹᱲᱮᱜᱼᱟ? ᱤᱧᱤᱧ ᱞᱟᱹᱭᱟᱠᱤᱱ ᱠᱟᱱᱟ, ᱩᱱᱠᱤᱱ ᱜᱚᱲᱚᱢ ᱠᱚᱲᱟ ᱛᱟᱹᱠᱤᱱ, ᱤᱧᱤᱧ ᱟᱹᱜᱩ ᱠᱟᱜᱼᱟ᱾ ᱟᱢ ᱫᱚᱢ ᱫᱟᱹᱲᱮᱜᱼᱟ ᱪᱮᱫᱟᱜ ᱵᱚᱛᱚᱨ? ᱵᱚᱛᱚᱨ ᱴᱟᱴᱠᱟᱧ ᱦᱩᱨᱤᱜᱼᱟ᱾ ᱴᱟᱴᱠᱟᱧ ᱦᱩᱨᱤ ᱠᱮᱫ ᱛᱮᱢ ᱵᱚᱛᱚᱨ ᱱᱟ᱾ ᱟᱢᱮᱢ ᱟᱹᱜᱩ ᱮᱭᱟ, ᱜᱚᱲᱚᱢ, ᱤᱧᱤᱧ ᱟᱹᱜᱩ ᱠᱟᱜᱼᱟ, ᱵᱩᱡᱷᱟᱹᱣ᱾ ᱟᱫᱚ ᱟᱹᱞᱤᱧ ᱫᱚ? ᱟᱹᱵᱤᱱ ᱦᱚᱸ? ᱦᱳᱭ, ᱟᱹᱞᱤᱧ ᱵᱟᱠᱷᱨᱟ ᱫᱚ? ᱟᱹᱵᱤᱱ ᱵᱟᱠᱷᱨᱟ, ᱟᱹᱵᱤᱱ ᱵᱟᱠᱷᱨᱟ ᱜᱮ᱾ ᱟᱹᱞᱤᱧ ᱵᱟᱠᱷᱨᱟ ᱜᱮ? ᱦᱳᱭ, ᱟᱹᱵᱤᱱ ᱵᱟᱠᱷᱨᱟ ᱜᱮ᱾ ᱟᱹᱵᱤᱱ ᱵᱟᱠᱷᱨᱟ ᱜᱮ ᱱᱚᱣᱟ ᱫᱚ᱾ ᱟᱹᱵᱤᱱ ᱵᱟᱠᱷᱨᱟ ᱜᱮ, ᱵᱩᱡᱷᱟᱹᱣ᱾ ᱡᱚᱢ ᱵᱤᱱ, ᱡᱚᱢ ᱵᱤᱱ᱾ ᱟᱹᱵᱤᱱ ᱵᱟᱠᱷᱨᱟ ᱜᱮ᱾ ᱭᱟ, ᱦᱮᱱᱟ ᱢᱟ ᱞᱟᱹᱭ ᱠᱮᱜᱼᱟᱢ ᱱᱩᱭ ᱜᱚᱲᱚᱢ ᱵᱟᱠᱷᱨᱟ, ᱱᱤᱛᱚᱜ ᱦᱟᱹᱱᱠᱤᱱ ᱮᱢ ᱮᱢᱟᱜ ᱠᱤᱱ ᱫᱚ᱾ ᱭᱟ, ᱠᱚᱠᱚᱭ ᱠᱟᱱ ᱫᱚᱠᱤᱱ, ᱪᱮᱫ ᱤᱧ ᱞᱟᱹᱭᱟ ᱢᱟᱥᱮ? ᱩᱱᱠᱤᱱ ᱦᱚᱸᱠᱤᱱ ᱠᱚᱠᱚᱭ ᱠᱟᱱᱟ᱾ ᱠᱚᱠᱚᱭ ᱠᱟᱱ ᱛᱮ ᱮᱢᱟᱜ ᱠᱤᱱᱟᱢ? ᱦᱳᱭ᱾ ᱤᱧ ᱦᱮᱱᱟᱝ ᱠᱷᱚᱱᱤᱧ ᱠᱚᱭᱮᱜ ᱢᱮ, ᱤᱧ ᱢᱟ ᱵᱟᱢ ᱤᱢᱟᱹᱧ ᱠᱟᱱᱟ ᱛᱚ᱾ ᱦᱟᱯᱮ ᱢᱤᱫᱴᱮᱱ ᱪᱮᱫ ᱪᱤᱠᱟᱹ ᱦᱩᱭᱩᱜᱼᱟ, ᱦᱟᱯᱮ ᱵᱚᱦᱚᱜ ᱠᱷᱟᱨᱟᱯ ᱪᱟᱵᱟᱭᱮᱱ ᱛᱤᱧᱟ᱾ ᱪᱮᱫ ᱤᱧ ᱪᱤᱠᱟᱹᱭᱟ? ᱢᱤᱫᱴᱮᱱ ᱵᱮᱵᱚᱥᱛᱷᱟ ᱦᱩᱭᱩᱜᱼᱟ, ᱟᱞᱚᱢ ᱴᱮᱱᱥᱚᱱᱟ, ᱤᱧ ᱢᱤᱱᱟᱹᱧᱟ, ᱵᱩᱡᱷᱟᱹᱣ᱾ ᱭᱟ, ᱢᱚᱝᱜᱚᱞ ᱜᱚᱲᱚᱢ, ᱱᱚᱰᱮ ᱪᱮᱫ ᱵᱤᱱ ᱪᱤᱠᱟᱹᱭᱟ? ᱮ ᱜᱚᱲᱚᱢ, ᱦᱮᱡ ᱦᱩᱭ ᱞᱮᱱᱟ ᱱᱚᱛᱮ ᱜᱮ, ᱵᱩᱡᱷᱟᱹᱣ᱾ ᱟᱫᱚ ᱤᱧ ᱟᱨ ᱠᱚᱸᱫᱟ, ᱵᱩᱡᱷᱟᱹᱣ? ᱮ, ᱠᱚᱸᱫᱟ ᱫᱚ ᱚᱠᱟ? ᱮ, ᱠᱚᱸᱫᱟ, ᱭᱟ, ᱦᱮᱡ ᱞᱮᱱ ᱢᱮ᱾ ᱚᱱᱠᱟ ᱫᱟᱹᱲ ᱞᱮᱠᱷᱟᱱ ᱫᱚ ᱵᱟᱝ ᱜᱟᱱᱚᱜᱼᱟ, ᱵᱩᱡᱷᱟᱹᱣ? ᱟᱢ ᱱᱚᱰᱮ ᱛᱤᱸᱜᱩᱱ ᱢᱮ, ᱪᱮᱫ ᱟᱞᱚᱢ ᱵᱚᱛᱚᱨᱚᱜᱼᱟ᱾ ᱵᱟᱝ, ᱚᱱᱮ ᱵᱟᱝ, ᱠᱚᱸᱫᱟ ᱛᱮᱞᱤᱧ ᱜᱮ, ᱵᱩᱡᱷᱟᱹᱣ? ᱦᱮᱡ ᱞᱮᱱᱟᱞᱤᱧ, ᱵᱟᱫᱟᱢ ᱞᱮ ᱛᱤᱭᱳᱜ ᱠᱮᱜᱼᱟ ᱥᱮ ᱟᱞᱮ ᱚᱲᱟᱜ ᱨᱮ, ᱵᱩᱡᱷᱟᱹᱣ? ᱦᱮᱸ? ᱭᱟ, ᱠᱤᱨᱤᱧ ᱟᱹᱜᱩ ᱠᱮᱫ ᱫᱚᱞᱟᱝ ᱵᱟᱫᱟᱢ ᱢᱟ᱾ ᱛᱤᱭᱳᱜ ᱮᱢ ᱞᱟᱹᱭᱮᱫ ᱫᱚ᱾ ᱜᱚᱲᱚᱢ, ᱛᱤᱭᱳᱜ ᱫᱚ ᱵᱟᱝ, ᱠᱤᱨᱤᱧ ᱟᱹᱜᱩ ᱜᱮ, ᱵᱩᱡᱷᱟᱹᱣ᱾ ᱟᱫᱚ ᱠᱤᱨᱤᱧ ᱟᱹᱜᱩ ᱠᱮᱫ ᱞᱤᱧ, ᱟᱫᱚ ᱜᱚᱲᱚᱢ ᱠᱚᱲᱟ ᱛᱟᱠᱚ ᱠᱚ ᱞᱟᱹᱭᱮᱫ ᱛᱟᱦᱮᱸᱜᱼᱟ ᱥᱮ, ᱟᱫᱚ ᱢᱤᱫ ᱫᱤᱱ ᱠᱚ ᱠᱚᱭ ᱟᱹᱰᱤ ᱵᱷᱟᱜᱮ ᱜᱮ, ᱵᱷᱟᱜᱮ ᱜᱮ᱾ ᱟᱫᱚ ᱤᱧ ᱫᱚ? ᱟᱢ ᱦᱚᱸᱢ ᱡᱚᱢᱟ? ᱟᱫᱚ ᱵᱟᱹᱧ ᱡᱚᱢᱟ᱾ ᱟᱫᱚ ᱠᱟᱪᱟ ᱵᱟᱫᱟᱢ ᱠᱟᱱᱟ᱾ ᱠᱟᱪᱟ ᱵᱟᱫᱟᱢ ᱦᱩᱭᱮᱱ ᱟᱨ ᱵᱷᱟᱡᱟ ᱵᱟᱫᱟᱢ ᱦᱩᱭᱮᱱ, ᱤᱧ ᱫᱚ ᱟᱫᱚ ᱵᱟᱹᱵᱤᱱ ᱟᱹᱜᱩᱣᱟᱹᱧᱟ? ᱚ, ᱦᱳᱭ, ᱦᱳᱭ᱾ ᱚᱧ ᱦᱤᱲᱤᱧ ᱠᱮᱜᱼᱟ᱾ ᱵᱟᱝᱟ, ᱟᱢ ᱵᱟᱠᱷᱨᱟ ᱜᱮ, ᱟᱢ ᱵᱟᱠᱷᱨᱟ ᱜᱮ᱾ ᱱᱚᱣᱟ ᱫᱚ ᱟᱢ ᱵᱟᱠᱷᱨᱟ ᱜᱮ᱾ ᱦᱳᱭ, ᱱᱤᱛᱤᱧ ᱴᱷᱤᱠᱟᱹ ᱠᱮᱜᱼᱟ᱾ ᱦᱳᱭ᱾ ᱵᱟᱭᱟ, ᱵᱟᱭᱟ, ᱱᱩᱭ ᱵᱟᱠᱷᱨᱟ ᱜᱮ ᱥᱮ? ᱭᱟ, ᱵᱟᱝᱟ᱾ ᱞᱟᱹᱭ ᱠᱮᱫ ᱫᱚᱞᱟᱝ ᱢᱟᱨᱟᱝ ᱜᱚᱲᱚᱢ ᱵᱟᱠᱷᱨᱟ᱾ ᱛᱤᱨᱮᱢ ᱞᱟᱹᱭ ᱜᱚᱫ ᱠᱮᱜᱼᱟ? ᱛᱷᱤᱨ ᱦᱟᱛᱟᱲᱚᱜ ᱢᱮᱥᱮ, ᱛᱷᱤᱨ ᱦᱟᱛᱟᱲ᱾ ᱮ ᱜᱚᱲᱚᱢ, ᱟᱢ ᱵᱟᱠᱷᱨᱟ ᱜᱮ᱾ ᱤᱧ ᱵᱟᱠᱷᱨᱟ ᱜᱮ ᱵᱟᱝ? ᱜᱚᱲᱚᱢ, ᱟᱢ ᱵᱟᱠᱷᱨᱟ᱾ ᱟᱢ ᱵᱟᱠᱷᱨᱟ ᱜᱮᱞᱤᱧ ᱟᱹᱜᱩ ᱞᱮᱜᱼᱟ, ᱩᱭᱦᱟᱹᱨ ᱠᱟᱛᱮᱫ, ᱵᱩᱡᱷᱟᱹᱣ᱾ ᱦᱮᱸ, ᱦᱮᱸ᱾ ᱚᱠᱟ ᱥᱮᱱ ᱵᱤᱱ ᱦᱮᱡ ᱞᱮᱱ ᱛᱟᱦᱮᱸᱫ? ᱚᱠᱟ ᱥᱮᱱ ᱵᱟᱝ? ᱚᱠᱟ ᱥᱮᱱ ᱫᱚ, ᱚᱠᱟ ᱥᱮᱱ ᱭᱟ? ᱦᱮᱸ? ᱚᱠᱟ ᱥᱮᱱ? ᱱᱚᱰᱮ ᱜᱚᱲᱚᱢ ᱠᱩᱲᱤ ᱴᱷᱮᱱ᱾ ᱵᱟᱝᱟ᱾ ᱵᱟᱫᱟᱢ, ᱵᱟᱫᱟᱢ, ᱱᱚᱜᱼᱚᱭ ᱡᱮ ᱵᱟᱫᱟᱢ᱾ ᱚ, ᱵᱟᱫᱟᱢ᱾ ᱦᱳᱭ, ᱵᱟᱫᱟᱢ᱾ ᱟᱹᱰᱤ ᱪᱚᱨᱚᱠ ᱵᱩᱡᱷᱟᱹᱜ ᱠᱟᱱᱟ᱾ ᱟᱹᱰᱤ ᱪᱚᱨᱚᱠ ᱥᱮ? ᱦᱮᱸ, ᱦᱮᱸ᱾ ᱵᱟᱫᱟᱢ ᱟᱹᱜᱩ ᱦᱚᱴᱚ, ᱵᱩᱡᱷᱟᱹᱣ ᱥᱮ? ᱟᱪᱪᱷᱟ, ᱟᱪᱪᱷᱟ, ᱟᱪᱪᱷᱟ᱾ ᱟᱫᱚ ᱚᱲᱟᱜ ᱨᱮ ᱠᱟᱹᱴᱤᱡ ᱟᱹᱰᱤ ᱜᱟᱱ ᱰᱷᱮᱨ ᱧᱚᱜ ᱞᱮ ᱫᱚᱦᱚ ᱞᱮᱜᱼᱟ ᱥᱮ, ᱟᱫᱚ ᱚᱱᱟ ᱵᱟᱫᱟᱢ ᱜᱮᱞᱤᱧ ᱪᱟᱥ, ᱟᱹᱜᱩ ᱪᱟᱥ ᱦᱚᱴᱚ᱾ ᱟᱠᱟᱫ ᱯᱮ? ᱦᱳᱭ, ᱦᱳᱭ, ᱦᱳᱭ᱾ ᱟᱹᱞᱤᱧ ᱠᱚ ᱟᱫᱚ ᱡᱟᱦᱟᱸᱭ ᱜᱮ ᱡᱚᱢ ᱥᱟᱱᱟ᱾ ᱡᱚᱢ ᱫᱚ ᱥᱟᱱᱟ ᱞᱤᱧ ᱜᱮ ᱛᱟᱦᱮᱸᱫ ᱜᱮ, ᱟᱫᱚ ᱤᱭᱟᱹ ᱵᱤᱱ ᱟᱹᱜᱩ ᱟᱠᱟᱫ ᱢᱮᱱᱛᱮ ᱥᱮ᱾ ᱮ, ᱢᱟᱨᱟᱝ ᱜᱚᱲᱚᱢ, ᱠᱟᱹᱴᱤᱡ ᱛᱟᱞᱟᱝ ᱫᱮᱥᱮ, ᱫᱮᱥᱮ, ᱫᱮᱥᱮ᱾ ᱪᱮᱫ ᱢᱚᱝᱜᱚᱞ ᱜᱚᱲᱚᱢ, ᱤᱧ ᱵᱤᱱ ᱮᱢᱟᱫᱤᱧ ᱛᱮ ᱟᱨᱦᱚᱸ ᱵᱤᱱ ᱠᱚᱭ ᱨᱩᱣᱟᱹᱲᱤᱧ ᱠᱟᱱᱟ? ᱦᱳᱭ, ᱟᱹᱵᱤᱱ ᱵᱟᱠᱷᱨᱟ ᱜᱮ, ᱵᱩᱡᱷᱟᱹᱣ᱾ ᱟᱹᱵᱤᱱ ᱵᱟᱠᱷᱨᱟ ᱜᱮ᱾ ᱦᱚᱸ, ᱦᱚᱸ, ᱦᱚᱸ᱾ ᱠᱟᱹᱴᱤᱡ ᱦᱟᱹᱴᱤᱧ, ᱦᱟᱹᱴᱤᱧ, ᱵᱩᱡᱷᱟᱹᱣ᱾ ᱦᱚᱸ, ᱦᱚᱸ, ᱦᱳᱭ, ᱱᱮ, ᱟᱹᱵᱤᱱ ᱵᱟᱠᱷᱨᱟ ᱜᱮ, ᱟᱹᱵᱤᱱ ᱵᱟᱠᱷᱨᱟ ᱜᱮ, ᱟᱹᱵᱤᱱ ᱵᱟᱠᱷᱨᱟ ᱜᱮᱞᱤᱧ ᱟᱹᱜᱩ ᱠᱟᱜᱼᱟ᱾ ᱰᱟᱣᱩᱴ, ᱰᱟᱣᱩᱴ ᱜᱤᱧ ᱵᱩᱡᱷᱟᱹᱣᱮᱜᱼᱟ᱾ ᱮᱭ, ᱢᱚᱝᱜᱚᱞ ᱜᱚᱲᱚᱢ, ᱦᱮᱸ᱾ ᱥᱚᱛᱚ ᱥᱚᱛᱚ ᱞᱟᱹᱭ ᱵᱤᱱ ᱥᱮ, ᱚᱠᱟ ᱛᱮᱵᱤᱱ ᱦᱮᱡ ᱟᱠᱟᱱᱟ? ᱥᱚᱛᱚ ᱥᱚᱛᱚ᱾ ᱥᱚᱛᱚ ᱥᱚᱛᱚ ᱫᱚ ᱦᱩᱭᱩᱜ ᱠᱟᱱᱟ, ᱥᱚᱛᱚ ᱥᱚᱛᱚ ᱥᱮ ᱠᱷᱟᱹᱞᱤ ᱠᱷᱟᱹᱞᱤ, ᱥᱚᱛᱚ ᱦᱚᱸ ᱥᱚᱛᱚ ᱜᱮ, ᱠᱷᱟᱹᱞᱤ ᱦᱚᱸ ᱠᱷᱟᱹᱞᱤ ᱜᱮ᱾ ᱟᱸᱡᱚᱢ ᱢᱮ, ᱤᱧ ᱞᱟᱹᱭᱮᱫ ᱤᱧ᱾ ᱟᱹᱞᱤᱧ ᱫᱚᱞᱤᱧ ᱦᱮᱡ ᱠᱟᱱᱟ ᱱᱚᱣᱟ ᱵᱟᱫᱟᱢ, ᱱᱩᱭ ᱜᱚᱲᱚᱢ ᱠᱩᱲᱤ ᱞᱤᱧ ᱟᱹᱜᱩᱣᱟᱭ ᱠᱟᱱᱟ᱾ ᱦᱮᱸ? ᱵᱟᱝ ᱢᱚᱝᱜᱚᱞ᱾ ᱦᱮᱸ? ᱮ, ᱜᱚᱲᱚᱢ ᱢᱮᱱᱟᱜ ᱵᱚᱱ ᱢᱮᱱᱛᱮ ᱚᱱᱠᱟ ᱵᱟ? ᱚᱱᱠᱟ ᱫᱚ ᱵᱟᱝᱟ, ᱛᱤᱱ ᱨᱤᱧ ᱞᱟᱹᱭ ᱠᱮᱜᱼᱟ? ᱮᱱᱟᱝ ᱜᱮ ᱯᱟᱨᱟᱢ ᱞᱟᱹᱭ ᱠᱮᱜᱼᱟ᱾ ᱭᱟ, ᱢᱟᱨᱟᱝ ᱵᱟᱹᱵᱩ ᱪᱮᱫ ᱨᱮᱭᱟᱜ ᱠᱤᱱ ᱞᱟᱹᱭᱮᱫ? ᱮ ᱵᱟ, ᱟᱢ ᱵᱟᱢ ᱵᱩᱡᱷᱟᱹᱣ ᱫᱟᱲᱮᱭᱟᱜᱼᱟ, ᱱᱩᱭ ᱢᱚᱝᱜᱚᱞ ᱜᱚᱲᱚᱢ ᱫᱚ ᱟᱹᱰᱤ ᱱᱚᱡᱚᱨ ᱟᱹᱰᱤ ᱠᱷᱟᱨᱟᱯ ᱛᱟᱭᱟ᱾ ᱠᱷᱟᱨᱟᱯ ᱫᱚ ᱵᱟᱝᱟ, ᱵᱮᱥ ᱜᱮᱛᱤᱧᱟ᱾ ᱵᱮᱥ ᱜᱮᱛᱤᱧᱟ ᱜᱚᱲᱚᱢ, ᱵᱮᱥ ᱜᱮᱛᱤᱧᱟ᱾ ᱛᱤᱨᱤᱧ ᱞᱟᱹᱭ ᱠᱮᱜᱼᱟ? ᱦᱮᱱᱟᱝ ᱜᱮ ᱯᱟᱨᱟᱢ ᱞᱟᱹᱭ ᱠᱮᱜᱼᱟ᱾ ᱟᱢ ᱫᱚ ᱦᱟᱸᱜ ᱞᱟᱝ ᱮᱢᱟᱢ ᱠᱟᱱᱟ, ᱦᱚᱨᱛᱮ ᱥᱮᱱᱚᱜ ᱡᱚᱠᱷᱟᱜ ᱞᱟᱝ ᱮᱢᱟᱢ ᱠᱟᱱᱟ᱾ ᱮᱢᱤᱧ ᱛᱚ ᱵᱟᱫᱟᱢ, ᱟᱹᱰᱤ ᱠᱚᱨᱮᱧ ᱡᱚᱢᱟᱭᱟ᱾ ᱵᱟᱫᱟᱢ ᱫᱚᱭᱟ ᱵᱟᱝᱟ, ᱵᱟᱫᱟᱢ ᱫᱚ ᱵᱟᱝᱟ᱾ ᱟᱫᱚ? ᱪᱷᱩᱨᱤ ᱞᱟᱝ ᱥᱚᱵᱚᱜ ᱟᱢᱟ᱾ ᱟᱢ ᱫᱚ ᱚᱠᱚᱭ ᱱᱚᱰᱮ ᱤᱧᱟᱹᱜ ᱠᱟᱛᱷᱟ ᱫᱚ ᱞᱟᱹᱭ ᱠᱟᱣᱟᱫ ᱢᱮᱭᱟ ᱢᱟᱥᱮ? ᱭᱟ, ᱟᱢ ᱢᱟᱢ ᱛᱤᱸᱜᱩ ᱠᱚᱜᱼᱟᱢ, ᱛᱷᱤᱨ ᱠᱚᱜᱼᱟ, ᱤᱧ ᱪᱮᱫ ᱤᱧ ᱞᱟᱹᱭᱟ ᱚᱱᱟᱢ ᱞᱟᱹᱭᱟ᱾ ᱦᱟᱸᱰᱮ ᱡᱚᱛᱚᱢ ᱞᱟᱹᱭᱟ, ᱜᱚᱲᱚᱢ ᱠᱩᱲᱤ ᱥᱟᱞᱟᱜ ᱨᱚᱯᱚᱲ ᱠᱤᱱ ᱦᱮᱡ ᱠᱟᱱᱟ᱾ ᱛᱷᱤᱨ ᱠᱚᱜ ᱢᱮ, ᱵᱟᱠᱷᱟᱡ ᱱᱚᱰᱮ ᱞᱟᱝ ᱫᱟᱞ ᱢᱮᱭᱟ᱾ ᱮᱭ ᱢᱚᱝᱜᱚᱞ ᱜᱚᱲᱚᱢ, ᱪᱮᱫ ᱵᱮᱱ ᱯᱷᱟᱥᱟᱨ ᱯᱷᱩᱥᱩᱨᱚᱜ ᱠᱟᱱᱟ? ᱯᱷᱟᱥᱟᱨ ᱯᱷᱩᱥᱩᱨ ᱫᱚ ᱪᱮᱫ ᱦᱚᱸ ᱵᱟᱝᱟ ᱚᱱᱠᱟ ᱫᱚ᱾ ᱟᱢ ᱥᱚᱛᱚ ᱥᱚᱛᱚ ᱞᱟᱹᱭ ᱢᱮ, ᱯᱟᱞᱮᱱ ᱟᱞᱮ ᱵᱤᱴᱤ ᱴᱷᱮᱱᱮᱢ ᱦᱮᱡ ᱞᱮᱱᱟ? ᱵᱟᱝ, ᱟᱯᱮ ᱵᱤᱴᱤ ᱴᱷᱮᱱ᱾ ᱦᱳᱭ, ᱩᱱᱤ ᱴᱷᱮᱱ ᱜᱮᱞᱤᱧ ᱦᱮᱡ ᱞᱮᱱᱟ᱾ ᱦᱮᱸ? ᱭᱟ, ᱟᱨ ᱪᱮᱫ ᱮ ᱞᱟᱹᱭᱟ? ᱮᱭ ᱜᱳᱯᱟᱞ, ᱥᱟᱵᱮ ᱵᱤᱱ ᱱᱩᱭ ᱜᱚᱲᱚᱢ᱾ ᱥᱟᱵᱮ ᱵᱤᱱ᱾ ᱥᱟᱵᱮ ᱵᱤᱱ᱾ ᱵᱟᱝᱟ, ᱟᱸᱡᱚᱢ ᱵᱤᱱ, ᱦᱮᱸ᱾ ᱚᱱᱮ ᱡᱮ ᱵᱟᱫᱟᱢ ᱵᱟᱝᱟ ᱥᱮ ᱵᱟᱫᱟᱢ, ᱟᱸᱡᱚᱢ ᱵᱤᱱ, ᱠᱟᱛᱷᱟ ᱟᱸᱡᱚᱢ ᱵᱤᱱ᱾ ᱢᱤᱫᱴᱮᱱ ᱥᱮᱨᱮᱧ ᱦᱮᱱᱟᱜᱼᱟ, ᱵᱩᱡᱷᱟᱹᱣ? ᱢᱚᱪᱟ ᱫᱚ ᱵᱟᱹᱠᱤᱱ ᱥᱟᱵ ᱟᱠᱟᱫ ᱛᱟᱢ ᱫᱚ, ᱥᱮᱨᱮᱧ ᱢᱮᱥᱮ᱾ ᱥᱮᱨᱮᱧ ᱢᱮ, ᱥᱮᱨᱮᱧ᱾ ᱥᱮᱨᱮᱧ ᱦᱮᱸ᱾ কাঁচা বাদাম দাদা কাঁচা বাদাম, আমার পাশে আছে বুবু ভাজা বাদাম। কাঁচা বাদাম দাদা কাঁচা বাদাম, কাঁচা বাদাম দাম দাম, কাঁচা বাদাম দাম দাম, কাঁচা বাদাম দাম দাম।